ᱱᱚᱰᱮ ᱵᱟᱹᱵᱩ ᱨᱮᱰᱤᱭᱮᱱᱟᱭ᱾ ᱛᱚ ᱵᱮᱴᱟ, ᱦᱳᱭ, ᱱᱚᱰᱮ ᱵᱟᱹᱵᱩ ᱨᱮᱰᱤᱭᱮᱱᱟᱞᱮ᱾ ᱟᱨ ᱱᱚᱰᱮ ᱵᱤᱴᱤᱧ ᱦᱮᱵᱮ ᱠᱟᱫᱮᱭᱟ᱾ ᱟᱨ ᱨᱮᱰᱤᱭᱮᱱᱟᱞᱮ ᱜᱟᱛᱮ ᱠᱚ, ᱪᱷᱟᱹᱛ ᱠᱷᱚᱡ ᱯᱷᱮᱰ ᱠᱟᱛᱮ ᱢᱤᱫ ᱜᱷᱟᱹᱲᱤᱡ ᱡᱤᱨᱟᱹᱣ ᱵᱟᱲᱟᱭᱮᱱᱟᱞᱮ᱾ ᱜᱤᱛᱤᱡ ᱫᱚ ᱡᱟᱹᱯᱤᱫ ᱫᱚ ᱵᱟᱞᱮ ᱡᱟᱹᱯᱤᱫ ᱟᱠᱟᱫ, ᱛᱤᱦᱤᱧ ᱫᱚ ᱱᱟᱦᱟᱜ ᱵᱤᱴᱤ ᱦᱚᱸᱭ ᱡᱟᱹᱯᱤᱫᱟ ᱥᱮ ᱪᱤᱠᱟᱹᱭᱟ᱾ ᱮᱱᱟᱱ ᱨᱮ ᱡᱟᱭ ᱡᱟᱹᱯᱤᱫ ᱟᱠᱟᱫ ᱱᱟᱥᱮᱱᱟᱜ, ᱟᱨ ᱱᱤᱛᱚᱜ ᱞᱮ ᱪᱟᱞᱟᱜ ᱠᱟᱱᱟ ᱵᱟᱡᱟᱨ ᱥᱮᱫ᱾ ᱥᱟᱹᱲᱤ ᱨᱮᱱᱟᱜ ᱵᱞᱟᱣᱩᱡᱽ ᱨᱮᱱᱟᱜ ᱟᱥᱛᱟᱨ ᱠᱚ ᱟᱨ ᱥᱟᱹᱲᱤ ᱨᱮᱱᱟᱜ ᱯᱷᱚᱞᱥ ᱠᱚ ᱵᱟᱹᱧ ᱦᱟᱛᱟᱣ ᱟᱹᱜᱩ ᱟᱠᱟᱫ᱾ ᱚᱱᱟ ᱠᱚᱧ ᱦᱟᱛᱟᱣ ᱟᱹᱜᱩᱭᱟ᱾ ᱟᱨ ᱥᱤᱸᱜᱟᱨ ᱯᱟᱛᱟᱨ ᱵᱚᱞᱮ ᱠᱞᱤᱯ ᱠᱚ ᱵᱟᱹᱱᱩᱜ ᱛᱤᱧᱟᱹ, ᱚᱱᱟ ᱠᱚ ᱟᱨ ᱜᱟᱰᱨ ᱠᱚᱧ ᱦᱟᱛᱟᱣ ᱟᱹᱜᱩᱭᱟ᱾ ᱟᱨ ᱞᱩᱛᱩᱨ ᱦᱚᱸᱯᱮ ᱧᱮᱞᱮᱫ ᱠᱟᱱ ᱛᱤᱧᱟᱹ, ᱱᱚᱜᱼᱚᱭ ᱵᱟᱹᱧ ᱦᱚᱨᱚᱜ ᱠᱟᱜᱼᱟ, ᱢᱮᱱᱟᱜ ᱛᱤᱧ ᱜᱮᱭᱟ ᱵᱚᱞᱮ, ᱟᱫᱚ ᱚᱱᱟ ᱫᱚ ᱱᱚᱣᱟ ᱠᱚ ᱰᱮᱞᱤ ᱤᱭᱩᱡᱽ ᱵᱟᱞᱟ ᱫᱚ ᱵᱟᱝ ᱡᱩᱛᱩᱜᱼᱟ ᱮᱱᱛᱮᱫ᱾ ᱟᱨ ᱟᱫᱚ ᱚᱱᱟᱛᱮ ᱰᱮᱞᱤ ᱤᱭᱩᱡᱽ ᱵᱟᱠᱷᱨᱟ ᱞᱮᱠᱟ ᱢᱤᱫᱴᱮᱡ ᱠᱟᱹᱴᱤᱡ ᱢᱟᱪᱷᱟ ᱞᱮᱠᱟᱱᱟᱜ ᱦᱚᱸᱧ ᱦᱟᱛᱟᱣᱟ, ᱚᱱᱟ ᱠᱚᱦᱚᱸ ᱵᱟᱹᱱᱩᱜ ᱛᱤᱧᱟᱹ᱾ ᱚᱱᱟᱛᱮ ᱱᱤᱛᱚᱜ ᱵᱟᱡᱟᱨ ᱞᱮ ᱪᱟᱞᱟᱜ ᱠᱟᱱᱟ ᱜᱟᱛᱮ ᱠᱚ᱾ ᱟᱨ ᱪᱚᱞᱚ ᱛᱚᱵᱮ ᱪᱟᱞᱟᱜ ᱠᱟᱱᱟᱞᱮ ᱱᱟᱦᱟᱜ, ᱪᱮᱫ ᱞᱮᱠᱟ ᱞᱮ ᱪᱟᱞᱟᱜᱼᱟ, ᱴᱷᱟᱢᱟᱭ ᱴᱷᱩᱠᱟᱹᱭ ᱥᱮ ᱢᱟᱱᱮ ᱚᱱᱠᱟ ᱜᱮᱞᱮ ᱪᱟᱞᱟᱜᱼᱟ᱾ ᱵᱟᱱᱟᱨ ᱜᱤᱫᱽᱨᱟᱹ ᱨᱮᱰᱤ ᱠᱤᱱ ᱴᱟᱭᱤᱢ ᱮ ᱦᱟᱛᱟᱣᱟ, ᱨᱟᱜᱟᱭ ᱱᱩᱭ ᱦᱚᱸ ᱦᱟᱹᱱᱤ ᱦᱚᱸ᱾ ᱩᱱᱤ ᱫᱚ ᱵᱟᱭ ᱨᱟᱜᱟ ᱱᱮᱛᱟᱨ ᱫᱚ ᱵᱚᱞᱮ, ᱟᱫᱚ ᱮᱱᱛᱮᱫ ᱱᱩᱭ ᱨᱮᱰᱤ, ᱵᱟᱱᱟᱨ ᱤᱧ ᱜᱚᱛᱚᱧ ᱨᱮᱰᱤ ᱠᱤᱱᱟ᱾ ᱟᱫᱚ ᱚᱱᱠᱟ ᱜᱮ ᱟᱹᱰᱤ ᱜᱷᱟᱹᱲᱤᱡ ᱥᱚᱢᱚᱭ ᱞᱟᱜᱟᱣᱟᱫ ᱞᱮᱭᱟ᱾ ᱦᱟᱱᱮ 4:30 ᱵᱟᱡᱮ ᱮᱱᱟ, 3:30 ᱵᱟᱡᱮ ᱠᱷᱚᱡ ᱞᱮ ᱥᱟᱯᱲᱟᱜ ᱠᱟᱱᱟ᱾ ᱵᱤᱴᱤ ᱦᱚᱸ ᱢᱤᱫ ᱜᱷᱟᱹᱲᱤᱡ ᱨᱟᱜᱟᱭ, ᱪᱤᱠᱟᱹᱭᱟᱭ᱾ ᱟᱨ ᱵᱤᱴᱤ ᱫᱚ ᱱᱟᱣᱟ ᱱᱟᱜ ᱟᱝᱜᱽᱨᱚᱵ ᱤᱧ ᱦᱚᱨᱚᱜ ᱟᱠᱟᱫᱮᱭᱟ ᱱᱚᱣᱟ ᱫᱚ᱾ और भैया भी नया वाला। ᱦᱮᱸ, ᱵᱷᱟᱭᱭᱟ ᱵᱷᱤ᱾ ᱪᱚᱞᱚ ᱛᱚᱵᱮ ᱱᱤᱛᱚᱜ ᱫᱚ ᱪᱟᱞᱟᱜ ᱠᱟᱱᱟᱞᱮ᱾ ᱟᱨ ᱚᱱᱛᱮ ᱫᱚ ᱵᱟᱹᱧ ᱵᱷᱤᱰᱤᱭᱳ ᱫᱟᱲᱮᱭᱟᱜᱼᱟ, ᱪᱮᱫ ᱠᱚᱞᱮ ᱠᱤᱨᱤᱧ ᱟᱹᱜᱩᱭᱟ ᱱᱟᱦᱟᱜ᱾ ᱪᱮᱫ ᱦᱚᱸ ᱵᱟᱞᱮ ᱠᱤᱨᱤᱧ ᱟᱹᱜᱩᱭᱟ, ᱚᱱᱟ ᱤᱭᱟᱹ ᱠᱚᱜᱮ ᱮᱱᱛᱮᱫ᱾ ᱯᱷᱮᱱ ᱤᱧ ᱚᱯᱷ ᱠᱟᱫᱟ᱾ ᱤᱭᱟᱹ ᱠᱚ ᱤᱧᱟᱹᱜ ᱚᱱᱟ ᱵᱞᱟᱣᱩᱡᱽ ᱠᱚᱞᱮ ᱦᱟᱛᱟᱣ ᱟᱹᱜᱩᱭᱟ ᱟᱨ ᱤᱥᱛᱷᱟᱨ ᱠᱚ, ᱟᱥᱛᱷᱟᱨ ᱠᱚ ᱟᱨ ᱤᱭᱟᱹ᱾ ᱵᱤᱴᱩ, ᱪᱚᱞ ᱫᱮᱠᱷᱚ᱾ बाहर नहीं जाओ इधर। ᱛᱚ ᱜᱟᱛᱮ ᱠᱚ, ᱱᱤᱛᱚᱜ ᱱᱚᱰᱮ ᱥᱴᱩᱰᱤᱭᱳ ᱨᱮ ᱦᱮᱡ ᱠᱟᱱᱟᱞᱮ᱾ ᱟᱨ ᱤᱧ ᱦᱟᱸᱜ ᱯᱷᱳᱴᱳᱭ ᱞᱟᱹᱜᱤᱫ ᱥᱠᱩᱞ ᱨᱮ ᱱᱟᱦᱟᱜ ᱵᱟᱹᱵᱩᱣᱟᱜ ᱩᱱ ᱡᱚᱠᱷᱟᱡ ᱞᱟᱜᱟᱜᱼᱟ, ᱤᱧᱟᱹᱜ ᱯᱷᱳᱴᱳ ᱵᱟᱹᱧ ᱡᱚᱢᱟᱣ ᱟᱠᱟᱫᱼᱟ ᱟᱨ ᱯᱷᱳᱴᱳᱣᱟᱜ᱾ ᱟᱫᱚ ᱱᱤᱭᱟᱹ ᱫᱚᱧ ᱩᱫᱩᱜ ᱦᱚᱪᱚᱭᱟ ᱱᱟᱦᱟᱜ ᱢᱳᱵᱟᱭᱤᱞ ᱠᱷᱚᱡ᱾ ᱟᱨ ᱵᱤᱴᱤ ᱦᱩᱭᱱᱟ᱾ ए बाबू, आओ, आओ, बाहर नहीं जा। ᱟᱨ ᱞᱮ ᱫᱚ ᱡᱤᱨᱟᱹᱣ ᱠᱟᱱᱟ, ᱫᱩᱲᱩᱵ ᱠᱟᱱᱟᱞᱮ᱾ माता टूक कर रही है, काय टूक रही है माता? नहीं होगा, बाहर नहीं है, रुको, नहीं हुआ है। चलो, चलो। ᱱᱚᱸᱰᱮ ᱞᱮ ᱡᱮᱨᱚᱠᱥ ᱦᱚᱪᱚᱭᱮᱫᱟ, ᱟᱨ ᱱᱩᱠᱤᱱ ᱫᱚ ᱵᱟᱨ ᱵᱟᱨ ᱠᱤᱱ ᱵᱟᱨᱦᱮ ᱠᱤᱱ ᱪᱟᱞᱟᱜ ᱠᱟᱱᱟ, ᱩᱰᱩᱠᱚᱜ ᱠᱟᱱᱟ ᱠᱤᱱ᱾ हाँ, जाएंगे, रुको तो, यहाँ जेरॉक्स नहीं हुआ है, यहाँ जेरॉक्स करा रहे हैं। चलो, चलो। ᱱᱚᱸᱰᱮ ᱞᱮ ᱡᱮᱨᱚᱠᱥ ᱦᱚᱪᱚᱭᱮᱫᱟ, ᱟᱨ ᱵᱤᱴᱤ ᱫᱚ ᱵᱚᱞᱮ ᱦᱟᱱᱛᱮ ᱪᱟᱞᱟᱜᱼᱟ, ᱦᱟᱱᱛᱮ ᱨᱳᱰ ᱥᱮᱫ᱾ ᱪᱚᱞ, ᱪᱚᱞ, ᱪᱚᱞ᱾ ᱚᱠᱟ ᱚᱲᱟᱜ ᱠᱟᱱᱟ ᱵᱟᱨᱦᱮ ᱪᱟᱞᱟᱜ ᱞᱟᱹᱜᱤᱫ? ᱥᱤᱲᱦᱤ ᱨᱮ ᱯᱷᱮᱰᱚᱜ ᱟᱹᱰᱤ ᱢᱚᱡᱽ ᱛᱮ ᱟᱹᱭᱠᱟᱹᱜ ᱠᱟᱱᱟ, ᱢᱟᱡᱟ ᱟᱹᱭᱠᱟᱹᱜ ᱠᱟᱱᱟ ᱱᱚᱛᱮ᱾ मिला, मिला। है बेटा, तुम ही सिखाया होगा बेटी को। ᱦᱟᱭ ᱨᱮ ᱡᱟᱞᱟ, ᱮᱠᱫᱚᱢ ᱚᱸᱰᱮᱧ ᱡᱮᱨᱚᱠᱥ ᱦᱚᱪᱚᱭᱮᱫᱟ, ᱟᱨ ᱵᱤᱴᱤ ᱫᱚᱧ ᱫᱚᱦᱚ ᱟᱠᱟᱫᱮᱭᱟ, ᱮᱠᱫᱚᱢ ᱵᱟᱨ ᱵᱟᱨ ᱨᱳᱰ ᱥᱮᱫ ᱮ ᱩᱰᱩᱠᱚᱜ ᱛᱩᱫᱩᱜ ᱠᱟᱱᱟᱭ᱾ ᱵᱟᱨ ᱵᱟᱨ ᱨᱳᱰ ᱥᱮᱫ ᱮ ᱩᱰᱩᱠᱚᱜ ᱠᱟᱱᱟ ᱵᱤᱴᱤ, ᱚᱸᱰᱮᱧ ᱡᱮᱨᱚᱠᱥ ᱦᱚᱪᱚᱭᱮᱫᱟ᱾ ᱟᱨ ᱵᱤᱴᱤ ᱫᱚ ᱜᱷᱟᱱᱮ ᱜᱷᱟᱱᱮ ᱨᱳᱰ ᱮ ᱩᱰᱩᱠᱚᱜ ᱠᱟᱱᱟ, ᱥᱤᱲᱦᱤ ᱯᱷᱮᱰᱚᱜ ᱠᱟᱱᱟ, ᱟᱹᱰᱤ ᱢᱟᱡᱟᱭ ᱟᱹᱭᱠᱟᱹᱣᱫᱟ ᱥᱤᱲᱦᱤ ᱠᱚ᱾ ᱟᱨ ᱚᱸᱰᱮ ᱵᱟᱹᱵᱩ ᱫᱚ ᱠᱤᱪᱨᱤᱡ ᱦᱚᱸ ᱚᱱᱠᱟᱭ ᱚᱨ ᱠᱟᱹᱧᱟ ᱜᱟᱛᱮ ᱠᱚ, ᱦᱟᱱᱮ ᱚᱸᱰᱮ ᱚᱱᱠᱟ ᱠᱤᱪᱨᱤᱡ ᱮ ᱚᱨ ᱠᱟᱹᱧᱟ᱾ ᱟᱨ ᱮᱠᱫᱚᱢᱤᱧ ᱞᱟᱸᱜᱟ ᱪᱟᱵᱟᱭᱮᱱᱟ ᱤᱧ ᱢᱚᱛᱚ ᱛᱮ᱾ ᱵᱟᱱᱟᱨ ᱜᱤᱫᱽᱨᱟᱹ ᱟᱹᱜᱩ ᱟᱠᱟᱫ ᱠᱟᱹᱱᱟᱹᱧ, ᱴᱷᱟᱢᱟᱭ ᱴᱷᱩᱠᱟᱹᱭ ᱦᱮᱣ ᱜᱚᱲᱚ ᱦᱚᱸ ᱵᱟᱝ᱾ ᱟᱨ ᱮᱠᱫᱚᱢ ᱩᱰᱩᱠᱚᱜ ᱠᱟᱱᱟᱭ ᱛᱚ, ᱫᱚᱦᱚᱭᱮᱫᱮ ᱠᱟᱹᱱᱟᱹᱧ ᱚᱸᱰᱮ ᱠᱷᱚᱡ ᱦᱚᱸ ᱵᱟᱨᱦᱮ ᱥᱮᱫ ᱩᱰᱩᱠᱚᱜ ᱠᱟᱱᱟᱭ᱾ ᱟᱫᱚ ᱦᱚᱸᱜᱼᱚᱭ ᱚᱱᱠᱟ ᱜᱩᱦᱩᱞᱚᱜ ᱠᱟᱱᱟᱭ ᱵᱤᱴᱤ ᱫᱚ᱾ ᱟᱨ ᱱᱤᱛᱚᱜ ᱚᱱᱛᱮ ᱞᱮ ᱥᱟᱹᱲᱤ ᱨᱮᱱᱟᱜ ᱚᱱᱟ ᱵᱞᱟᱣᱩᱡᱽ ᱨᱮᱭᱟᱜ ᱯᱷᱚᱞᱥ ᱠᱚᱧ ᱠᱤᱨᱤᱧᱟ ᱟᱨ ᱠᱞᱤᱯ ᱠᱚᱧ ᱠᱤᱨᱤᱧᱟ ᱟᱨ ᱞᱮ ᱪᱟᱞᱟᱜᱼᱟ᱾ ᱦᱩᱭᱱᱟ, ᱪᱚᱞᱚ ᱴᱷᱤᱠ ᱜᱮᱭᱟ, ᱢᱩᱪᱟᱹᱫ ᱦᱟᱹᱵᱤᱡ ᱛᱟᱦᱮᱱ ᱯᱮ᱾ ᱦᱮᱡ ᱱᱟᱞᱮ, ᱵᱟᱡᱟᱨ ᱞᱮ ᱵᱚᱞᱚᱜ ᱠᱟᱱᱟ᱾ ᱱᱚᱜᱼᱚᱭ ᱱᱚᱰᱮ ᱞᱮ ᱦᱮᱡ ᱮᱱᱟ ᱥᱟᱹᱲᱤ ᱫᱚᱠᱟᱱ᱾ ᱢᱤᱫᱴᱮᱡ ᱥᱩᱛᱤ ᱥᱟᱹᱲᱤᱧ ᱠᱤᱨᱤᱧᱟ᱾ ᱟᱨ ᱩᱱᱠᱤᱱ ᱠᱤᱱ ᱵᱟᱫᱢᱟᱥᱤᱭᱮᱫᱟ, ᱵᱤᱴᱤ ᱫᱚᱧ ᱦᱮᱣ ᱞᱟᱸᱜᱟ ᱚᱸᱰᱮᱧ ᱫᱩᱲᱩᱵ ᱠᱟᱫᱮᱭᱟ᱾ ᱦᱮᱸ, ᱦᱮᱣ ᱞᱟᱸᱜᱟᱭᱮᱱᱟ, ᱤᱧ ᱫᱚ ᱚᱸᱰᱮᱧ ᱫᱩᱲᱩᱵ ᱠᱟᱫᱮᱭᱟ᱾ ᱦᱮᱣ ᱛᱮ ᱯᱩᱨᱟᱹᱧ ᱞᱟᱸᱜᱟᱭᱮᱱᱟ, ᱛᱚ ᱯᱟᱹᱥᱤᱱᱟ ᱯᱟᱹᱥᱤᱱᱟ ᱪᱟᱵᱟᱣ ᱠᱟᱹᱱᱟᱹᱧ᱾ ᱵᱤᱴᱤ ᱠᱚᱢ ᱵᱷᱟᱨᱤ ᱠᱟᱱᱟᱭ, ᱯᱩᱨᱟᱹ ᱵᱷᱟᱨᱤ ᱠᱟᱱᱟᱭ᱾ ᱟᱨ ᱚᱸᱰᱮ ᱢᱤᱫᱴᱮᱡ ᱥᱩᱛᱤ ᱥᱟᱹᱲᱤᱧ ᱠᱤᱨᱤᱧᱟ ᱤᱧ ᱢᱟᱨᱟᱝ ᱫᱤᱫᱤ ᱞᱟᱹᱜᱤᱫ᱾ ᱩᱱᱤ ᱵᱟᱹᱧ ᱮᱢ ᱠᱟᱣᱫᱮᱭᱟ ᱥᱟᱹᱲᱤ, ᱨᱩᱣᱟᱹᱜ ᱠᱟᱱᱟᱭ ᱜᱷᱟᱱᱮ ᱜᱷᱟᱱᱮ, ᱡᱟᱸᱜᱟ ᱠᱚ ᱦᱟᱹᱥᱩᱭᱮ ᱠᱟᱱᱟ᱾ ᱚᱱᱟᱛᱮᱧ ᱠᱤᱨᱤᱧ ᱤᱫᱤᱭᱟ ᱥᱟᱹᱲᱤ ᱩᱱᱤ ᱢᱚᱛᱚ᱾ ᱟᱫᱚ ᱪᱚᱞᱚ ᱧᱮᱞ ᱠᱟᱜ ᱞᱮᱜᱤᱧ ᱥᱟᱹᱲᱤ ᱪᱮᱫ ᱞᱮᱠᱟᱱᱟ᱾ ᱟᱨᱥᱤ ᱨᱮ ᱧᱮᱞ ᱧᱚᱜ, ᱟᱹᱰᱤ ᱢᱚᱴᱤᱧ ᱧᱮᱞᱚᱜ ᱠᱟᱱᱟ᱾ ᱛᱚ ᱜᱟᱛᱮ ᱠᱚ, ᱵᱟᱡᱟᱨ ᱠᱷᱚᱡ ᱞᱮ ᱦᱮᱡ ᱮᱱᱟ, ᱱᱤᱛᱚᱜ ᱜᱮ ᱦᱮᱡ ᱥᱮᱴᱮᱨ ᱱᱟᱞᱮ᱾ ᱱᱤᱛᱚᱜ ᱫᱚ ᱵᱟᱝ ᱵᱚᱞᱮ, ᱦᱩᱭᱱᱟ ᱢᱤᱫ ᱜᱷᱟᱹᱲᱤ, ᱢᱤᱫ ᱜᱷᱟᱹᱲᱤ 10 ᱢᱤᱱᱤᱴ ᱜᱟᱱ ᱦᱩᱭᱱᱟ᱾ ᱦᱮᱡ ᱠᱟᱛᱮ ᱵᱤᱴᱤ ᱦᱚᱸ ᱯᱩᱨᱟᱹ ᱨᱮᱸᱜᱮᱡ ᱟᱹᱜᱩ ᱟᱠᱟᱫᱮ ᱛᱟᱦᱮᱱᱟ᱾ ᱟᱨ ᱩᱱᱤ ᱦᱚᱸᱧ ᱨᱮᱸᱜᱮᱡ ᱟᱹᱜᱩ ᱟᱠᱟᱫ ᱛᱟᱦᱮᱱᱟ, ᱛᱚ ᱵᱤᱴᱤ ᱢᱤᱫ ᱜᱷᱟᱹᱲᱤᱧ ᱦᱚᱵᱚᱨ ᱵᱟᱲᱟ ᱠᱮᱫᱮᱭᱟ᱾ ᱟᱨ ᱵᱟᱹᱵᱩ ᱫᱚ ᱱᱚᱜᱼᱚᱭ ᱱᱚᱣᱟ ᱡᱚᱢ ᱫᱟ, ᱟᱭᱤᱥᱠᱨᱤᱢ ᱞᱮ ᱦᱟᱛᱟᱣ ᱠᱮᱫᱟ, ᱟᱨ ᱢᱤᱫᱴᱮᱡ ᱫᱚ ᱦᱚᱸᱜᱼᱚᱭ ᱚᱸᱰᱮ ᱠᱟᱴᱚᱨᱟ ᱣᱟᱞᱟ ᱵᱤᱴᱤ ᱫᱩᱲᱩᱵ ᱠᱟᱱᱟᱭ ᱡᱚᱢ ᱫᱟᱭ᱾ ᱟᱨ ᱱᱚᱣᱟ ᱛᱮᱫᱚ ᱯᱩᱨᱟᱹ ᱩᱫᱽᱜᱟᱹᱨ ᱫᱟᱜ ᱠᱚᱧ ᱡᱚᱜ ᱮᱱᱟ ᱱᱚᱝᱠᱟ ᱱᱚᱝᱠᱟ ᱛᱮ᱾ ᱟᱨ ᱦᱮᱡ ᱱᱟᱞᱮ ᱵᱟᱡᱟᱨ ᱠᱷᱚᱡ, ᱯᱷᱳᱴᱳᱭᱮᱱᱟᱹᱧ ᱤᱧ ᱦᱚᱸ ᱦᱟᱯ ᱯᱷᱳᱴᱳ, ᱟᱨ ᱱᱩᱭ ᱟᱡ ᱵᱟᱵᱟ ᱦᱚᱸ ᱦᱳᱣᱟᱴᱥᱮᱯ ᱨᱮ ᱠᱩᱞ ᱟᱠᱟᱫ ᱛᱟᱦᱮᱱᱟ, ᱚᱱᱟ ᱠᱚᱧ ᱥᱟᱯᱷᱟ ᱦᱚᱪᱚ ᱠᱮᱫᱟ᱾ ᱤᱥᱠᱮ ᱵᱟᱫ ᱡᱮᱨᱚᱠᱥ ᱦᱚᱪᱚ ᱠᱤᱫᱟᱹᱧ, ᱥᱠᱩᱞ ᱨᱮ ᱵᱟᱹᱧ ᱡᱚᱢᱟ ᱟᱠᱟᱫ ᱟᱹᱞᱤᱧᱟᱜ ᱟᱫᱷᱟᱨ ᱠᱟᱨᱰ, ᱤᱧᱟᱹᱜ ᱟᱫᱷᱟᱨ ᱠᱟᱨᱰ ᱤᱧ ᱡᱮᱨᱚᱠᱥ ᱦᱚᱪᱚ ᱠᱮᱫᱟ, ᱱᱩᱭ ᱟᱡ ᱵᱟᱵᱟ ᱟᱫᱷᱟᱨ ᱠᱟᱨᱰ, ᱤᱱᱟᱹ ᱠᱟᱛᱮ ᱱᱩᱭᱟᱜ ᱚᱱᱟ ᱡᱟᱱᱟᱢ ᱥᱟᱨᱴᱤᱯᱷᱤᱠᱮᱴ ᱠᱚ, ᱟᱨ ᱚᱱᱟ ᱯᱷᱳᱴᱳ ᱠᱚ ᱵᱟᱹᱧ ᱯᱷᱳᱴᱳ ᱟᱠᱟᱱ ᱛᱟᱦᱮᱱᱟ, ᱚᱱᱟ ᱠᱚ ᱱᱤᱛᱚᱜ ᱫᱚᱧ ᱡᱚᱢᱟ ᱦᱚᱴᱚ ᱠᱟᱜᱼᱟ, ᱥᱠᱩᱞ ᱜᱟᱯᱟ ᱫᱚᱧ ᱪᱟᱞᱟᱜᱼᱟ᱾ ᱟᱫᱚ ᱚᱱᱟ ᱤᱭᱟᱹ ᱛᱮᱞᱮ ᱪᱟᱞᱟᱣ ᱠᱟᱱ ᱛᱟᱦᱮᱱᱟ᱾ ᱟᱨ ᱵᱞᱟᱣᱩᱡᱽ ᱨᱮᱱᱟᱜ, ᱵᱟᱨᱭᱟ ᱵᱞᱟᱣᱩᱡᱽ ᱨᱮᱱᱟᱜ, ᱵᱞᱟᱣᱩᱡᱽ ᱟᱥᱛᱟᱨ ᱟᱨ ᱯᱷᱚᱞᱥ ᱥᱟᱹᱲᱤ ᱨᱮᱱᱟᱜ ᱵᱟᱹᱧ ᱠᱤᱨᱤᱧ ᱟᱠᱟᱫ ᱛᱟᱦᱮᱱᱟ᱾ ᱟᱫᱚ ᱚᱱᱟ ᱠᱚᱧ ᱠᱤᱨᱤᱧ ᱠᱮᱫᱟ᱾ ᱟᱨ ᱞᱩᱛᱩᱨ ᱨᱮᱱᱟᱜ ᱠᱤᱨᱤᱧ ᱤᱧ ᱢᱮᱱᱮᱫ ᱠᱟᱱ ᱛᱟᱦᱮᱱᱟ ᱜᱟᱛᱮ ᱠᱚ, ᱵᱟᱹᱧ ᱠᱤᱨᱤᱧ ᱫᱟᱲᱮᱭᱟᱫᱟ᱾ ᱯᱩᱨᱟᱹ ᱵᱤᱴᱤ ᱦᱚᱸᱧ ᱦᱮᱣ ᱞᱟᱸᱜᱟ ᱪᱟᱵᱟᱭᱮᱱᱟ ᱵᱟᱡᱟᱨ ᱨᱮ ᱛᱤᱣᱤᱧ ᱛᱤᱣᱤᱧ ᱛᱮ᱾ ᱫᱟᱜ ᱠᱚᱧ ᱤᱫᱤ ᱟᱠᱟᱫ ᱢᱤᱫ ᱵᱳᱛᱚᱞ, ᱚᱱᱟ ᱫᱟᱜ ᱠᱚ ᱛᱤᱣᱤᱧ ᱛᱤᱣᱤᱧ ᱯᱩᱨᱟᱹ ᱛᱤ ᱢᱟ ᱞᱟᱸᱜᱟ ᱪᱟᱵᱟᱭᱮᱱ ᱛᱤᱧᱟ᱾ ᱱᱚᱣᱟᱴᱟᱜ ᱛᱤ ᱢᱟᱧ ᱦᱮᱣ ᱟᱠᱟᱫ, ᱱᱚᱣᱟᱴᱟᱜ ᱛᱤ ᱢᱟ ᱚᱱᱟ ᱡᱷᱚᱞᱟ ᱨᱮᱧ ᱱᱚᱝᱠᱟ ᱟᱠᱟᱫ᱾ ᱱᱤᱛᱚᱜ ᱯᱩᱨᱟᱹᱧ ᱞᱟᱸᱜᱟ ᱪᱟᱵᱟᱭᱮᱱᱟ ᱜᱟᱛᱮ ᱠᱚ, ᱡᱤᱣᱤ ᱮᱠᱫᱚᱢ ᱞᱚᱞᱚ ᱜᱤᱧ ᱟᱹᱭᱠᱟᱹᱣ ᱠᱮᱫ ᱛᱤᱧᱟᱹ, ᱫᱷᱟᱹᱠ ᱫᱷᱟᱹᱠ ᱵᱚᱞᱮ ᱠᱚᱲᱟᱢ ᱵᱚᱞᱮ ᱵᱟᱝ, ᱤᱱᱟᱹᱜ ᱞᱚᱞᱚᱧ ᱟᱹᱭᱠᱟᱹᱣ ᱠᱮᱫᱟ᱾ ᱪᱮᱫ ᱞᱮᱠᱟᱧ ᱟᱹᱭᱠᱟᱹᱣ ᱠᱮᱫᱟ ᱚᱱᱟ ᱫᱚ ᱤᱧ ᱜᱤᱧ ᱵᱟᱲᱟᱭᱟ, ᱞᱮᱠᱤᱱ ᱤᱧᱟᱹᱜ ᱫᱩᱠ ᱛᱟᱠᱞᱤᱯ ᱫᱚ ᱤᱧ ᱴᱷᱮᱡ ᱜᱮ ᱛᱟᱦᱮᱱᱟ, ᱚᱠᱚᱭ ᱦᱚᱸ ᱵᱟᱠᱚ ᱵᱩᱡᱷᱟᱹᱣ ᱫᱟᱲᱮᱭᱟᱜᱼᱟ᱾ ᱚᱠᱚᱭ ᱵᱩᱡᱷᱟᱹᱣᱟ? ᱠᱷᱩᱫ ᱚᱠᱚᱭ ᱦᱚᱸ ᱵᱟᱹᱱᱩᱜ ᱠᱚᱣᱟ᱾ ᱟᱫᱚ ᱚᱱᱟᱛᱮ ᱠᱟᱡᱟᱠ ᱤᱧ ᱞᱟᱸᱜᱟᱭᱮᱱᱟ, ᱞᱩᱛᱩᱨ ᱨᱮᱱᱟᱜ ᱦᱚᱸ ᱵᱟᱹᱧ ᱠᱤᱨᱤᱧ ᱫᱟᱲᱮᱭᱟᱫᱟ ᱦᱟᱹᱞᱤ ᱦᱚᱨᱚᱜ ᱵᱟᱞᱟ᱾ ᱮᱭᱥᱮ ᱵᱟᱯᱞᱟ ᱨᱮ ᱦᱚᱨᱚᱜ ᱞᱟᱹᱜᱤᱫ ᱫᱚᱧ ᱠᱤᱨᱤᱧ ᱠᱟᱜ ᱜᱮᱭᱟ ᱢᱤᱫᱴᱮᱡ, ᱡᱟᱦᱟᱸ ᱞᱮᱠᱟ ᱥᱤᱢᱯᱚᱞ ᱜᱤᱧ ᱠᱤᱨᱤᱧ ᱠᱟᱜ, ᱟᱹᱰᱤ ᱟᱹᱰᱤ ᱠᱟᱹᱴᱤᱡ ᱨᱮ, ᱠᱟᱹᱴᱤᱡ ᱟᱜ ᱤᱧ ᱠᱤᱨᱤᱧ ᱠᱟᱫᱟ᱾ ᱟᱨ ᱢᱤᱫᱴᱮᱡ ᱞᱩᱛᱩᱨ ᱞᱟᱦᱟᱣᱟᱜ ᱢᱮᱱᱟᱜ ᱛᱤᱧᱟᱹ, ᱟᱭᱢᱟ ᱫᱤᱱ ᱨᱤᱧ ᱠᱤᱨᱤᱧ ᱠᱟᱜᱼᱟ᱾ ᱟᱫᱚ ᱚᱱᱟ ᱫᱚ ᱥᱟᱹᱲᱤ ᱠᱚᱨᱮᱧ ᱦᱚᱨᱚᱜ ᱵᱟᱲᱟᱭᱟ, ᱚᱱᱟ ᱜᱮ ᱱᱟᱦᱟᱜ ᱤᱧ ᱦᱚᱨᱚᱜᱟ᱾ ᱟᱨ ᱤᱧ ᱴᱷᱮᱡ ᱢᱟ ᱜᱳᱞᱰ ᱢᱟ ᱵᱟᱹᱱᱩᱜ, ᱠᱷᱟᱹᱞᱤ ᱚᱱᱟ ᱟᱨᱴᱤᱯᱷᱤᱥᱤᱭᱟᱞ ᱟᱹᱰᱤ ᱢᱚᱡᱽ ᱤᱧ ᱧᱮᱞᱮᱫ ᱠᱟᱱ ᱛᱟᱦᱮᱱᱟ, 250 ᱠᱟᱛᱮ ᱞᱟᱜᱟᱜ ᱠᱟᱱᱟ, ᱟᱫᱚ ᱚᱱᱟ ᱦᱚᱸ ᱵᱟᱹᱧ ᱠᱤᱨᱤᱧ ᱞᱮᱫᱟ᱾ ᱪᱩᱲᱤ ᱢᱮᱱᱟᱜ ᱛᱤᱧᱟᱹ, ᱚᱱᱟ ᱠᱚᱜᱮᱧ ᱦᱚᱨᱚᱜ ᱵᱟᱲᱟᱭᱟ ᱱᱟᱦᱟᱜ, ᱚᱱᱟ ᱠᱚᱜᱮ ᱱᱟᱦᱟᱜ ᱤᱧ ᱦᱚᱨᱚᱜ ᱠᱮᱫ ᱜᱮ᱾ ᱟᱫᱚ ᱚᱱᱮ ᱚᱱᱟ ᱤᱭᱟᱹ ᱛᱮᱞᱮ ᱟᱹᱰᱤ ᱜᱷᱟᱹᱲᱤᱡ ᱞᱮ ᱛᱟᱦᱮᱸᱭᱮᱱᱟ ᱵᱟᱡᱟᱨ ᱨᱮ, ᱯᱩᱨᱟᱹᱧ ᱞᱟᱸᱜᱟ ᱪᱟᱵᱟᱭᱮᱱᱟ᱾ ᱟᱨ ᱵᱤᱴᱤ ᱪᱮᱫ ᱞᱮᱠᱟᱭ ᱡᱚᱢ ᱮᱫᱟ ᱧᱮᱞᱮ ᱯᱮ ᱱᱚᱜᱼᱚᱭ᱾ ᱡᱚᱢᱮ ᱪᱮᱫ ᱠᱮᱫᱟ ᱜᱟᱛᱮ ᱠᱚ, ᱵᱤᱴᱤ ᱟᱭᱤᱥᱠᱨᱤᱢ ᱡᱚᱢᱮ ᱪᱮᱫ ᱠᱮᱫᱟ᱾ ᱱᱚᱜᱼᱚᱭ ᱧᱮᱞᱮ ᱯᱮ, ᱦᱟᱱᱮ ᱧᱮᱞᱮ ᱯᱮ, ᱛᱤᱱᱟᱹᱜ ᱢᱚᱡᱮ ᱡᱚᱢ ᱮᱫᱟ, ᱧᱮᱞᱮ ᱯᱮ᱾ तो ना मिलते खाते हैं। तू उतना बड़ा तुम खा लिया 25 रुपया वाला, बिट्टी 10 रुपया वाला खा रही है। ए, ए। हाँ, तरीके बढ़िया से निकालना बेटी, चम्मच ला। चम्मच ला। जाओ ले आओ चम्मच। थोड़ा थोड़ा करके निकालो, थोड़ा थोड़ा करके, थोड़ा थोड़ा करके, थोड़ा थोड़ा, हाँ, ऐसे थोड़ा थोड़ा, ठीक। ᱛᱚ ᱯᱩᱨᱟᱹ ᱡᱚᱢ ᱫᱟᱲᱮᱭᱟᱜ ᱠᱟᱱᱟ ᱜᱟᱛᱮ ᱠᱚ ᱱᱮᱛᱟᱨ ᱵᱤᱴᱤ, ᱧᱮᱞᱮ ᱯᱮ᱾ ᱟᱭᱤᱥᱠᱨᱤᱢ ᱦᱟᱱᱮ ᱧᱩᱨᱩᱜ ᱠᱟᱱ ᱛᱟᱭᱟ, ᱡᱚᱨᱚᱜ ᱠᱟᱱ ᱛᱟᱭᱟ᱾ ᱯᱩᱨᱟᱹ ᱡᱚᱢ ᱫᱟᱲᱮᱭᱟᱜ ᱠᱟᱱ ᱛᱤᱧᱟᱹ ᱱᱮᱛᱟᱨ ᱫᱚ ᱵᱤᱴᱤ᱾ ᱦᱮᱸ, ᱟᱹᱰᱤ ᱢᱚᱡᱽ ᱵᱤᱴᱤ ᱛᱤᱧ, ᱵᱩᱡᱷᱟᱹᱣ ᱠᱤᱧᱟᱭ ᱵᱚᱞᱮ᱾ ᱟᱹᱰᱤ ᱢᱚᱡᱽ ᱵᱮᱴᱟ ᱛᱤᱧ᱾ बेटा भी हमको खिलाया, ᱵᱟᱹᱵᱩ ᱦᱚᱸᱭ ᱟᱡᱚᱣᱟᱫᱤᱧᱟ, ᱵᱤᱴᱤ ᱦᱚᱸᱭ ᱟᱡᱚᱣᱟᱫᱤᱧᱟ, ᱵᱟᱱᱟ ᱦᱚᱲ ᱛᱮᱠᱤᱱ ᱟᱡᱚᱣᱟᱫᱤᱧᱟ ᱜᱟᱛᱮ ᱠᱚ᱾ हाँ, चलो खा तुम दोनों, बस खा। ᱟᱫᱚ ᱚᱱᱮ ᱚᱱᱠᱟ ᱦᱮᱡ ᱱᱟᱞᱮ, ᱟᱨ ᱱᱤᱛᱚᱜ ᱜᱮ ᱱᱟᱦᱟᱜ ᱚᱱᱟ ᱵᱞᱟᱣᱩᱡᱽ ᱫᱚᱧ ᱤᱫᱤ ᱦᱚᱴᱚ ᱠᱟᱜᱼᱟ ᱩᱱᱠᱤᱱ᱾ ᱪᱚᱞᱚ ᱴᱷᱤᱠ ᱜᱮᱭᱟ ᱛᱚᱵᱮ ᱜᱟᱛᱮ ᱠᱚ, ᱱᱚᱸᱰᱮ ᱜᱮ ᱛᱮᱦᱮᱧᱟᱜ ᱵᱞᱚᱜᱥ ᱵᱷᱤᱰᱤᱭᱳᱧ ᱢᱩᱪᱟᱹᱫ ᱠᱮᱫᱟ᱾ ᱟᱨ ᱪᱮᱫ ᱤᱧ ᱢᱮᱱᱟ, ᱱᱟᱣᱟᱱᱟᱜ ᱟᱨ ᱱᱮᱠᱥᱴ ᱵᱞᱚᱜ ᱨᱮᱵᱚᱱ ᱧᱟᱯᱟᱢᱟ᱾ ᱛᱮᱦᱮᱧ ᱫᱚ ᱤᱱᱠᱟᱹ ᱜᱮ ᱛᱟᱦᱮᱱᱟ᱾ ᱞᱟᱭᱤᱠ ᱯᱮ, ᱠᱚᱢᱮᱱᱴ ᱯᱮ, ᱟᱨ ᱵᱷᱤᱰᱤᱭᱳ ᱡᱟᱦᱟᱸᱭ ᱜᱮ ᱱᱚᱣᱟ ᱜᱮᱯᱮ ᱧᱮᱞᱮᱫ ᱠᱚ ᱥᱟᱵᱥᱠᱨᱟᱭᱤᱵ ᱠᱟᱛᱮ ᱥᱟᱵᱥᱠᱨᱟᱭᱤᱵ ᱠᱟᱜ ᱯᱮ ᱜᱟᱛᱮ ᱠᱚ᱾ ᱟᱨ ᱛᱷᱚᱲᱟ ᱜᱟᱱ, ᱱᱤᱱᱟᱹᱜ ᱜᱟᱱ ᱫᱩᱞᱟᱹᱲ ᱟᱨ ᱥᱟᱯᱳᱨᱴ ᱮᱢᱚᱜ ᱯᱮ᱾ ᱟᱨ ᱪᱮᱫ ᱤᱧ ᱢᱮᱱᱟ, ᱥᱮᱭᱟᱨ ᱦᱚᱸ ᱥᱮᱭᱟᱨ ᱯᱮ, ᱵᱷᱤᱭᱩᱡᱽ ᱵᱟᱝ ᱪᱟᱞᱟᱜ ᱠᱟᱱ ᱛᱤᱧᱟᱹ᱾ ᱤᱧ ᱢᱟ ᱯᱨᱳ ᱥᱮᱴᱤᱝ ᱠᱟᱜ ᱞᱮᱠᱟ ᱜᱤᱧ ᱟᱹᱭᱠᱟᱹᱣᱮᱫ ᱠᱟᱱ, ᱞᱮᱠᱤᱱ ᱪᱮᱫ ᱤᱧ ᱢᱮᱱᱟ, ᱵᱟᱯᱮ ᱠᱩᱥᱤᱭᱟᱛᱤᱧ ᱠᱟᱱᱟ᱾ ᱪᱚᱞᱚ ᱴᱷᱤᱠ ᱜᱮᱭᱟ ᱜᱟᱛᱮ ᱠᱚ, ᱵᱟᱭ ᱵᱟᱭ᱾ ᱩᱱᱠᱤᱱ ᱫᱚ ᱟᱭᱤᱥᱠᱨᱤᱢ ᱡᱚᱢ ᱠᱤᱱ ᱞᱟᱜᱟᱣ ᱠᱟᱱᱟ᱾ ᱵᱟᱹᱵᱩ ᱫᱚ ᱟᱡ ᱢᱚᱛᱚ ᱛᱮ ᱡᱚᱢ ᱪᱟᱵᱟ ᱠᱮᱫᱟ 25 ᱨᱩᱯᱤᱭᱟ ᱣᱟᱞᱟ ᱢᱤᱫᱴᱮᱡ, ᱟᱨ ᱚᱱᱟ ᱵᱤᱴᱤᱭᱟᱜ ᱫᱚ, ᱵᱤᱴᱤ ᱫᱚ ᱱᱤᱭᱟᱹ ᱫᱚᱢ ᱫᱚ ᱯᱩᱨᱟᱹ ᱡᱚᱢᱮ ᱪᱮᱫ ᱠᱮᱫᱟ ᱱᱚᱜᱼᱚᱭ᱾ ᱚᱱᱮ ᱠᱤᱱ ᱡᱚᱢ ᱪᱟᱵᱟ ᱠᱮᱫᱟ ᱠᱚᱭᱚᱜ ᱠᱚᱭᱚᱜ ᱛᱮ᱾ ᱦᱟᱱᱮ ᱵᱤᱴᱤ ᱦᱚᱸ, ᱩᱱᱤ ᱵᱤᱴᱤ ᱦᱚᱸ ᱧᱮᱞᱮ ᱯᱮ, ᱤᱥ, ᱤᱥ᱾